ᱢᱟ, ᱟᱞᱚᱢ ᱞᱚᱞᱚᱭ ᱛᱟᱢᱟ᱾ ᱪᱚ, ᱪᱚ, ᱪᱚ᱾ ᱪᱚ, ᱪᱚ, ᱪᱚᱞᱚ, ᱪᱚᱞᱚ, ᱪᱚᱞᱚ᱾ ᱦᱮᱸ, ᱦᱮᱸ᱾ ᱦᱮᱸ, ᱦᱮᱸ᱾ ᱤᱧ ᱫᱚ ᱚᱲᱟᱜ ᱤᱧ ᱨᱩᱣᱟᱹᱲ ᱪᱟᱞᱟᱜ ᱠᱟᱱᱟ, ᱵᱟᱹᱵᱩᱨᱟᱢ᱾ ᱱᱩᱭ ᱠᱩᱲᱤᱴᱟᱜ ᱫᱚ ᱤᱧᱮ ᱯᱟᱜᱽᱞᱟ ᱩᱛᱟᱹᱨᱤᱧᱟ᱾ ᱦᱮ ᱪᱚᱴ ᱪᱟᱸᱫᱚ ᱵᱚᱸᱜᱟ᱾ ᱪᱷᱤ! ᱟᱨᱮ, ᱪᱮᱫ ᱡᱚᱥ ᱛᱟᱵᱤᱱ ᱟᱹᱵᱤᱱᱟᱜ? ᱟᱹᱰᱤ ᱠᱚᱰᱨᱟ ᱵᱤᱱ ᱛᱷᱤᱭᱟᱹ ᱠᱮᱜᱼᱟ ᱛᱚ᱾ ᱤᱧ ᱢᱟ ᱚᱱᱟ ᱠᱟᱛᱷᱟ ᱜᱮᱛᱚ ᱮᱱᱟᱝ ᱠᱷᱚᱱᱟᱜ ᱤᱧ ᱞᱟᱹᱭᱮᱫ ᱛᱟᱦᱮᱸᱫ᱾ ᱯᱷᱩᱴᱵᱚᱞ ᱵᱤᱱ ᱠᱷᱮᱞ ᱜᱮᱭᱟ ᱯᱟᱞᱮ? ᱥᱠᱩᱞ ᱨᱮ ᱯᱷᱚᱨᱣᱟᱨᱰ ᱤᱧ ᱠᱷᱮᱞ ᱛᱟᱦᱮᱸᱫ᱾ ᱠᱚᱞᱮᱡᱽ ᱨᱮ ᱤᱧ ᱜᱳᱞᱠᱤᱯᱟᱨ ᱤᱧ ᱠᱷᱮᱞ ᱛᱟᱦᱮᱸᱫ᱾ ᱮᱱᱠᱷᱟᱱ ᱱᱚᱣᱟ ᱥᱟᱵ ᱵᱤᱱ ᱥᱮ᱾ ᱱᱩᱭ ᱟᱢᱮᱢ ᱛᱷᱤᱭᱟᱹ ᱜᱚᱡ ᱠᱮᱫᱮᱭᱟ? ᱵᱟᱹᱵᱩᱨᱟᱢ, ᱵᱟᱹᱵᱩᱨᱟᱢ, ᱵᱮᱨᱮᱫ ᱢᱮ ᱵᱟᱹᱵᱩᱨᱟᱢ, ᱵᱟᱹᱵᱩᱨᱟᱢ, ᱵᱮᱸᱜᱮᱫ ᱢᱮ᱾ ᱟᱨᱮ, ᱢᱟᱭᱟᱢ ᱩᱰᱩᱠᱚᱜ ᱠᱟᱱᱟ᱾ ᱥᱠᱟᱨᱯ ᱫᱮ ᱩᱥᱟᱹᱨᱟ᱾ ᱵᱟᱝ, ᱤᱧᱟᱜ ᱪᱮᱫᱟᱜ ᱤᱧ ᱮᱢᱚᱜᱼᱟ? ᱟᱢᱟᱜ ᱮᱢ ᱢᱮ᱾ ᱟᱢᱮᱢ ᱛᱷᱤᱭᱟᱹ ᱡᱚᱠᱷᱚᱢ ᱟᱠᱟᱫᱮ, ᱤᱧᱟᱜ ᱥᱠᱟᱨᱯ ᱮᱢ ᱠᱷᱚᱡᱚᱜ ᱠᱟᱱᱟ? ᱫᱮ, ᱫᱮ, ᱫᱮ᱾ ᱵᱟᱝᱟ, ᱤᱧ ᱫᱚ ᱵᱟᱹᱧ ᱮᱢᱚᱜᱼᱟ᱾ ᱟᱢᱤᱧ ᱧᱮᱞᱮᱫ ᱢᱮ, ᱵᱟᱢ ᱮᱢᱚᱜ ᱜᱮᱭᱟ᱾ ᱤᱧᱤᱧ ᱪᱤᱠᱟᱹ ᱟᱹᱜᱩ ᱦᱩᱭᱟᱹᱧᱟ᱾ ᱮᱭ ᱤᱰᱤᱭᱚᱴ, ᱱᱚᱣᱟ ᱥᱠᱟᱨᱯ ᱛᱤᱱᱟᱹᱜ ᱫᱟᱢᱮᱢ ᱵᱟᱲᱟᱭᱟ? ᱪᱮᱫ ᱪᱤᱠᱟᱹ ᱞᱮᱱᱟ ᱵᱷᱟᱹᱭ, ᱞᱟᱹᱭ ᱢᱮᱥᱮ? ᱩᱱᱤ ᱜᱳᱞ ᱟᱠᱟᱫᱼᱟᱭ, ᱟᱢᱮᱢ ᱢᱤᱥ ᱟᱠᱟᱫᱼᱟ᱾